ᱢᱤᱫ ᱥᱟᱱᱛᱟᱲ ᱠᱩᱲᱤ ᱠᱚᱲᱟ ᱥᱟᱞᱟᱜ ᱧᱟᱯᱟᱢᱚᱜ ᱮ ᱥᱮᱱ ᱞᱮᱱᱟ ᱪᱮ ᱠᱚᱲᱟ ᱥᱟᱞᱟᱜ ᱮ ᱥᱮᱱ ᱞᱮᱱᱟ, ᱢᱮᱱᱠᱷᱟᱱ ᱫᱚᱥᱟᱨ ᱦᱤᱞᱳᱜ ᱠᱷᱟᱱ ᱜᱮ ᱟᱡᱟᱜ ᱜᱚᱡ ᱦᱚᱲᱢᱚ ᱧᱟᱢ ᱟᱠᱟᱱᱟ ᱢᱤᱫ ᱨᱟᱹᱯᱩᱫ ᱚᱲᱟᱜ ᱨᱮ᱾ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ᱾ ᱢᱮᱱᱠᱷᱟᱱ ᱩᱱᱤ ᱠᱩᱲᱤ ᱡᱟᱦᱟᱸᱭᱟᱜ ᱜᱚᱡ ᱦᱚᱲᱢᱚ ᱧᱟᱢ ᱟᱠᱟᱱᱟ, ᱩᱱᱤ ᱟᱡ ᱫᱟᱹᱭ ᱟᱨ ᱟᱡ ᱛᱮᱧᱟᱝ ᱛᱤᱠᱤᱱ ᱚᱱᱟ ᱢᱟᱲᱟᱝ ᱦᱤᱞᱳᱜ ᱟᱹᱭᱩᱵ ᱵᱮᱲᱟ ᱩᱱᱠᱩ ᱠᱚᱲᱟ ᱥᱟᱞᱟᱜ ᱦᱚᱸ ᱯᱷᱳᱱ ᱛᱮᱠᱚ ᱨᱚᱯᱚᱲ ᱞᱮᱱᱟ᱾ ᱟᱨ ᱯᱩᱨᱟᱹ ᱱᱚᱣᱟ ᱫᱚ ᱴᱷᱟᱹᱣᱠᱟᱹ ᱜᱮᱭᱟ ᱫᱚ ᱩᱱᱤ ᱠᱚᱲᱟ ᱥᱟᱞᱟᱜ ᱧᱟᱯᱟᱢ ᱮ ᱥᱮᱱ ᱞᱮᱱᱟ, ᱢᱮᱱᱠᱷᱟᱱ ᱫᱚᱥᱟᱨ ᱦᱤᱞᱳᱜ ᱥᱮᱛᱟᱜ ᱢᱤᱫᱴᱟᱝ ᱨᱟᱹᱯᱩᱫ ᱚᱲᱟᱜ ᱨᱮ ᱟᱡᱟᱜ ᱜᱚᱡ ᱦᱚᱲᱢᱚ ᱧᱟᱢᱚᱜ ᱠᱟᱱᱟ, ᱚᱱᱟ ᱦᱚᱸ ᱛᱚᱞ ᱜᱚᱡ ᱟᱠᱟᱱ ᱞᱮᱠᱟ ᱧᱮᱞ ᱧᱟᱢᱚᱜ ᱠᱟᱱᱟ᱾ ᱢᱮᱱᱠᱷᱟᱱ ᱟᱠᱚ ᱚᱲᱟᱜ ᱦᱚᱲ ᱠᱚ ᱢᱮᱱ ᱟᱠᱟᱫ ᱫᱚ ᱚᱱᱟ ᱫᱚ ᱛᱚᱞ ᱜᱚᱡ ᱫᱚ ᱵᱟᱝ, ᱩᱱᱤ ᱫᱚᱠᱚ ᱜᱚᱡ ᱠᱟᱛᱮᱫ ᱠᱚ ᱟᱠᱟ ᱟᱠᱟᱫ ᱫᱮᱭᱟ᱾ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱡᱷᱟᱨᱯᱚᱠᱨᱤᱭᱟ ᱛᱷᱟᱱᱟ ᱚᱱᱛᱚᱨᱜᱚᱛ ᱟᱨ ᱵᱟᱝᱢᱟ ᱢᱚᱭᱩᱨᱵᱷᱚᱸᱡᱽ ᱦᱚᱱᱚᱛ ᱨᱮᱱᱟᱝ ᱡᱷᱟᱨᱯᱚᱠᱨᱤᱭᱟ ᱛᱷᱟᱱᱟ ᱚᱱᱛᱚᱨᱜᱚᱛ ᱥᱟᱝᱠᱷᱟ ᱵᱷᱟᱝᱜᱟ ᱡᱤᱯᱤ ᱨᱮᱱᱟᱝ ᱡᱚᱲᱟᱡᱟᱢ ᱟᱹᱛᱩ ᱨᱮ᱾ ᱢᱮᱱᱠᱷᱟᱱ ᱚᱱᱟ ᱟᱹᱛᱩ ᱨᱮᱱ ᱜᱮ ᱱᱩᱭ ᱫᱷᱟᱱᱭᱟ ᱢᱟᱹᱡᱷᱤ, ᱡᱟᱦᱟᱸᱭᱟᱜ ᱰᱮᱰ ᱵᱚᱰᱤ ᱛᱮᱦᱮᱧ ᱧᱟᱢ ᱟᱠᱟᱱᱟ ᱪᱮ ᱦᱚᱞᱟ ᱧᱟᱢ ᱟᱠᱟᱱᱟ, ᱩᱱᱤ ᱢᱟᱦᱟᱱᱫᱮᱨ ᱦᱤᱞᱳᱜ ᱩᱱᱤ ᱫᱚ ᱠᱚᱲᱟ ᱥᱟᱞᱟᱜ ᱮ ᱚᱰᱚᱠ ᱪᱟᱞᱟᱣ ᱞᱮᱱᱟ ᱟᱨ ᱥᱟᱝᱠᱷᱟ ᱵᱷᱟᱝᱜᱟ ᱨᱮ ᱛᱟᱦᱮᱸ ᱠᱟᱱᱟ ᱢᱮᱱᱛᱮ ᱵᱟᱲᱟᱭᱚᱜ ᱠᱟᱱᱟ᱾ ᱟᱹᱭᱩᱵ ᱵᱮᱲᱟ ᱠᱩᱲᱤ ᱨᱤᱱ ᱟᱡ ᱫᱟᱹᱭ ᱩᱱᱤ ᱠᱩᱲᱤ ᱥᱟᱞᱟᱜ ᱮ ᱨᱚᱯᱚᱲ ᱞᱮᱱᱟ, "ᱚᱠᱟᱨᱮ ᱢᱮᱱᱟᱢᱟ, ᱞᱚᱜᱚᱱ ᱦᱤᱡᱩᱜ ᱢᱮ᱾" ᱟᱨᱦᱚᱸ ᱧᱤᱫᱟᱹ ᱧᱤᱫᱟᱹ ᱜᱷᱟᱹᱲᱤᱠ ᱠᱩᱲᱤ ᱨᱤᱱ ᱟᱡ ᱛᱮᱧᱟᱝ ᱟᱨ ᱟᱡ ᱫᱟᱹᱭ ᱩᱱᱠᱤᱱ ᱵᱟᱱᱟ ᱦᱚᱲ ᱩᱱᱤ ᱠᱩᱲᱤ ᱥᱟᱞᱟᱜ ᱠᱤᱱ ᱨᱚᱯᱚᱲ ᱮᱱᱟ, "ᱫᱚ ᱚᱠᱟᱨᱮ ᱢᱮᱱᱟᱢᱟ, ᱪᱮᱫ ᱮᱢ ᱪᱤᱠᱟᱹᱭᱮᱫᱼᱟ, ᱞᱚᱜᱚᱱ ᱨᱩᱣᱟᱹᱲ ᱢᱮ᱾" ᱢᱮᱱᱠᱷᱟᱱ ᱩᱱᱤ ᱠᱩᱲᱤ ᱞᱟᱹᱭ ᱞᱮᱜᱼᱟ, "ᱤᱧ ᱫᱚ ᱵᱟᱹᱧ ᱨᱩᱣᱟᱹᱲᱟ, ᱢᱤᱫᱴᱟᱝ ᱠᱚᱲᱟ ᱥᱟᱞᱟᱜ ᱤᱧ ᱦᱮᱡ ᱟᱠᱟᱱᱟ ᱟᱨ ᱡᱟᱦᱟᱸᱭ ᱥᱟᱞᱟᱜ ᱤᱧ ᱦᱮᱡ ᱟᱠᱟᱱᱟ ᱩᱱᱤ ᱥᱟᱞᱟᱜ ᱜᱮ ᱢᱮᱱᱟᱜ ᱟᱠᱟᱫᱤᱧᱟ", ᱱᱚᱝᱠᱟᱭ ᱞᱟᱹᱭ ᱨᱩᱣᱟᱹᱲ ᱞᱮᱜᱼᱟ᱾ ᱢᱮᱱᱠᱷᱟᱱ ᱯᱷᱳᱱ ᱠᱟᱴᱟᱣ ᱠᱟᱛᱮᱫ ᱟᱨᱦᱚᱸ ᱩᱱᱤ ᱠᱩᱲᱤ ᱯᱷᱳᱱ ᱨᱩᱣᱟᱹᱲ ᱞᱮᱜᱼᱟᱭ ᱟᱨ ᱩᱱᱤ ᱠᱚᱲᱟ ᱥᱟᱞᱟᱜ ᱮ ᱠᱚᱱᱯᱷᱟᱨᱮᱱᱥ ᱞᱮᱫ ᱠᱚᱣᱟ᱾ ᱱᱩᱠᱩ ᱠᱚ ᱨᱚᱯᱚᱲ ᱞᱮᱱᱟ ᱟᱡ ᱫᱟᱹᱭ ᱛᱮᱠᱚ᱾ ᱟᱨ ᱩᱱᱤ ᱠᱚᱲᱟ ᱦᱚᱸ ᱱᱚᱣᱟ ᱜᱮ ᱢᱮᱱᱮᱫ ᱛᱟᱦᱮᱱᱟ, "ᱤᱧ ᱟᱹᱜᱩ ᱟᱠᱟᱫ ᱫᱮᱭᱟ, ᱱᱩᱭ ᱫᱚ ᱵᱟᱭ ᱨᱩᱣᱟᱹᱲᱟ", ᱤᱱᱟᱹᱜ ᱢᱮᱱ ᱠᱟᱛᱮ ᱯᱷᱳᱱ ᱠᱚ ᱠᱟᱴᱟᱣ ᱞᱮᱜᱼᱟ᱾ ᱯᱷᱳᱱ ᱠᱟᱴᱟᱣ ᱠᱮᱫ ᱠᱷᱟᱱ ᱱᱩᱠᱩ ᱜᱚᱴᱟ ᱧᱤᱫᱟᱹ ᱫᱷᱟᱣᱲᱟ ᱫᱷᱟᱹᱲᱤ ᱠᱚ ᱧᱟᱢ ᱵᱟᱲᱟ ᱠᱮᱫᱮᱭᱟ, ᱦᱟᱱᱛᱮ ᱱᱟᱛᱮ ᱵᱟᱝ ᱠᱚ ᱧᱟᱢ ᱞᱮᱫᱮᱭᱟ᱾ ᱫᱚᱥᱟᱨ ᱦᱤᱞᱳᱜ ᱥᱮᱛᱟᱜ ᱠᱷᱟᱱ ᱜᱮ ᱟᱡᱟᱜ ᱜᱚᱡ ᱦᱚᱲᱢᱚ ᱢᱤᱫᱴᱟᱝ ᱨᱟᱹᱯᱩᱫ ᱚᱲᱟᱜ ᱨᱮ ᱧᱟᱢ ᱟᱠᱟᱱᱟ, ᱚᱱᱟ ᱦᱚᱸ ᱛᱚᱞ ᱜᱚᱡ ᱟᱠᱟᱱ ᱞᱮᱠᱟᱭ ᱧᱮᱞ ᱟᱠᱟᱱᱟ᱾ ᱢᱮᱱᱠᱷᱟᱱ ᱯᱩᱞᱤᱥ ᱠᱷᱚᱵᱚᱨ ᱠᱚ ᱮᱢᱟᱫ ᱠᱚᱣᱟ, ᱯᱩᱞᱤᱥ ᱥᱮᱴᱮᱨ ᱠᱟᱛᱮ ᱠᱚ ᱛᱚᱫᱚᱱᱛ ᱟᱠᱟᱫᱼᱟ᱾ ᱛᱚᱫᱚᱱᱛ ᱠᱟᱛᱮ ᱨᱤᱯᱳᱨᱴ ᱵᱟᱰᱟᱭᱚᱜᱼᱟ, ᱛᱚᱵᱮ ᱮᱱᱟᱝ ᱜᱮ ᱪᱮᱫ ᱪᱤᱠᱟᱹ ᱟᱠᱟᱱᱟ ᱜᱷᱚᱴᱚᱱᱟ ᱱᱟᱦᱟᱜ ᱵᱟᱰᱟᱭᱚᱜᱼᱟ᱾ ᱢᱮᱱᱠᱷᱟᱱ ᱱᱚᱣᱟ ᱨᱤᱯᱳᱨᱴ ᱥᱟᱱᱟᱢᱟᱜ ᱮ ᱠᱚᱵᱷᱚᱨ ᱞᱮᱜᱼᱟ ᱠᱳᱱᱟᱨᱠ ᱞᱟᱭᱤᱵᱷ, ᱡᱟᱦᱟᱸ ᱫᱚ ᱦᱚᱞᱟᱭ ᱠᱚᱵᱷᱚᱨ ᱟᱠᱟᱫᱼᱟ᱾ ᱢᱮᱱᱠᱷᱟᱱ ᱱᱚᱣᱟ ᱜᱷᱚᱴᱚᱱᱟ, ᱡᱟᱦᱟᱸ ᱱᱚᱣᱟ ᱜᱷᱚᱴᱚᱱᱟ ᱠᱷᱚᱱ ᱤᱧ ᱱᱚᱣᱟ ᱜᱮ ᱞᱟᱹᱭ ᱥᱟᱱᱟᱧ ᱠᱟᱱᱟ, ᱫᱚ ᱱᱤᱛᱚᱝ ᱨᱤᱱ ᱡᱩᱣᱟᱹᱱ ᱠᱚ ᱟᱵᱚ ᱛᱤᱱᱟᱹᱝ ᱥᱟᱢᱟᱡᱤᱠ ᱱᱚᱞᱮᱡᱽ ᱮᱢᱟ ᱠᱚ ᱫᱚᱨᱠᱟᱨ ᱠᱟᱱᱟ, ᱛᱤᱱᱟᱹᱝ ᱞᱟᱹᱠᱛᱤ ᱟᱠᱚ ᱠᱟᱱᱟ, ᱛᱤᱱᱟᱹᱝ ᱟᱠᱚ ᱴᱷᱮᱱ ᱮᱡᱩᱠᱮᱥᱚᱱ ᱦᱩᱭᱩᱜ ᱞᱟᱹᱠᱛᱤ ᱠᱟᱱᱟ, ᱱᱚᱣᱟ ᱟᱵᱚ ᱵᱚ ᱵᱩᱡᱷᱟᱹᱣ ᱫᱟᱲᱮᱭᱟᱜ ᱠᱟᱱᱟ᱾ ᱩᱱᱤ ᱠᱚᱲᱟ ᱦᱚᱸ ᱵᱟᱝᱜᱮ ᱪᱮ ᱠᱩᱲᱤ ᱦᱚᱸ ᱵᱟᱝᱜᱮ ᱚᱱᱠᱟᱱ ᱫᱳᱥᱤ ᱵᱟᱹᱧ ᱮᱢᱟ ᱠᱤᱱ ᱠᱟᱱᱟ᱾ ᱪᱮ ᱩᱱᱤ ᱠᱩᱲᱤᱭᱟᱜ ᱪᱮᱫᱟᱜ ᱮ ᱚᱲᱟᱜ ᱠᱷᱚᱱᱮ ᱚᱰᱚᱠᱮᱱᱟ, ᱚᱱᱟ ᱦᱚᱸ ᱟᱡᱟᱜ ᱫᱳᱥ ᱵᱟᱹᱧ ᱮᱢᱮᱜᱼᱟ᱾ ᱢᱮᱱᱠᱷᱟᱱ ᱱᱚᱣᱟ ᱜᱷᱚᱴᱚᱱᱟ ᱠᱷᱚᱱ ᱟᱵᱚ ᱱᱚᱣᱟ ᱵᱩᱡᱷᱟᱹᱣ ᱫᱚᱨᱠᱟᱨ ᱫᱚ ᱱᱤᱛᱚᱝ ᱨᱤᱱ ᱡᱩᱣᱟᱹᱱ ᱠᱚ ᱮᱠᱟᱞ ᱜᱮ ᱢᱟᱱᱮ ᱟᱹᱰᱤ ᱞᱟᱹᱠᱛᱤ ᱟᱠᱚ ᱠᱟᱱᱟ ᱫᱚ ᱥᱟᱢᱟᱡᱤᱠ ᱱᱚᱞᱮᱡᱽ᱾ ᱟᱠᱚ ᱴᱷᱮᱱ ᱱᱤᱱᱟᱹᱝ ᱛᱚ ᱱᱚᱞᱮᱡᱽ ᱦᱩᱭᱩᱜ ᱫᱚᱨᱠᱟᱨ ᱫᱚ ᱚᱠᱟᱴᱟᱜ ᱵᱮᱥ ᱟᱨ ᱚᱠᱟᱴᱟᱜ ᱵᱟᱹᱲᱤᱡ ᱟᱠᱚ ᱠᱚ ᱵᱩᱡᱷᱟᱹᱣ ᱧᱟᱢ ᱫᱟᱲᱮᱭᱟᱜ ᱢᱟ ᱟᱨ ᱚᱱᱟ ᱚᱱᱩᱥᱟᱨ ᱛᱮ ᱟᱠᱚ ᱠᱚ ᱛᱟᱲᱟᱢ ᱫᱟᱲᱮᱭᱟᱜ ᱢᱟ ᱦᱚᱨ᱾ ᱢᱮᱱᱠᱷᱟᱱ ᱱᱚᱣᱟ ᱞᱟᱹᱜᱤᱫ ᱠᱷᱟᱱ ᱫᱚ ᱟᱵᱚ ᱥᱟᱢᱟᱡᱤᱠ ᱱᱚᱞᱮᱡᱽ ᱟᱠᱚ ᱮᱠᱟᱞ ᱜᱮ ᱞᱟᱹᱠᱛᱤ ᱠᱟᱱᱟ ᱟᱨ ᱮᱡᱩᱠᱮᱥᱚᱱ ᱟᱠᱚ ᱴᱷᱮᱱ ᱱᱤᱦᱟᱹᱛᱤ ᱞᱟᱹᱠᱛᱤ ᱠᱟᱱᱟ᱾ ᱱᱤᱛᱱᱟᱝ ᱞᱮᱠᱟᱱ ᱫᱤᱱ ᱨᱮ ᱟᱹᱰᱤ ᱟᱭᱢᱟ ᱜᱷᱚᱴᱚᱱᱟ ᱱᱚᱝᱠᱟ ᱧᱮᱞ ᱧᱟᱢᱚᱜ ᱠᱟᱱᱟ, ᱚᱠᱟ ᱨᱮᱫᱚ ᱛᱚᱞ ᱜᱚᱡᱚᱜ ᱠᱟᱱᱟ ᱠᱚ ᱠᱚᱲᱟ ᱠᱷᱟᱹᱛᱤᱨ, ᱚᱠᱟ ᱨᱮᱫᱚ ᱫᱩᱞᱟᱹᱲ ᱫᱷᱳᱠᱟ ᱠᱚ ᱧᱟᱢᱮᱜᱼᱟ, ᱚᱠᱟ ᱨᱮᱫᱚ ᱠᱚ ᱜᱚᱡ ᱦᱚᱪᱚᱜ ᱠᱟᱱᱟ, ᱚᱠᱟ ᱨᱮᱫᱚ ᱠᱚ ᱯᱷᱟᱭᱨᱤᱝ ᱦᱚᱪᱚᱜ ᱠᱟᱱᱟ᱾ ᱢᱤᱫᱴᱟᱝ ᱨᱟᱭᱨᱚᱝᱯᱩᱨ ᱠᱷᱚᱱ ᱱᱤᱭᱩᱡᱽ ᱦᱮᱡ ᱞᱮᱱᱟ, ᱢᱤᱫᱴᱟᱝ ᱠᱚᱲᱟᱭ ᱯᱷᱟᱭᱨᱤᱝ ᱞᱮᱫᱮᱭᱟ, ᱵᱟᱵᱽᱲᱮ ᱠᱚᱲᱟ ᱥᱟᱱᱛᱟᱲ ᱠᱩᱲᱤ ᱯᱷᱟᱭᱨᱤᱝ ᱠᱮᱫᱮᱭᱟ᱾ ᱱᱚᱝᱠᱟᱱ ᱪᱤᱛᱟᱹᱨ ᱵᱟᱨᱚᱢᱵᱟᱨ ᱱᱤᱛᱚᱝ ᱥᱟᱢᱱᱟ ᱛᱮ ᱦᱤᱡᱩᱜ ᱠᱟᱱᱟ᱾ ᱢᱮᱱᱠᱷᱟᱱ ᱛᱤᱱᱟᱹᱝ ᱯᱩᱞᱤᱥ ᱮ ᱟᱠᱚᱴᱟ? ᱯᱩᱞᱤᱥ ᱫᱚ ᱵᱟᱭ ᱦᱚᱨᱚ ᱠᱟᱜᱼᱟ, ᱱᱚᱣᱟ ᱠᱨᱟᱭᱤᱢ ᱠᱚ ᱵᱚᱱᱫ ᱞᱟᱹᱜᱤᱫ ᱫᱚ ᱵᱟᱭ ᱦᱚᱨᱚ ᱠᱟᱜᱼᱟ᱾ ᱢᱮᱱᱠᱷᱟᱱ ᱟᱵᱚᱨᱮᱱ ᱡᱩᱣᱟᱹᱱ ᱠᱚ ᱴᱷᱮᱱ ᱱᱤᱛᱚᱝ ᱥᱟᱢᱟᱡᱤᱠ ᱱᱚᱞᱮᱡᱽ ᱮᱠᱟᱞ ᱜᱮ ᱞᱟᱹᱠᱛᱤ ᱠᱟᱱᱟ ᱟᱨ ᱮᱡᱩᱠᱮᱥᱚᱱ ᱦᱚᱸ ᱟᱠᱚ ᱴᱷᱮᱱ ᱦᱩᱱᱟᱹᱝ ᱦᱩᱭᱩᱜ ᱫᱚᱨᱠᱟᱨ, ᱛᱤᱱᱟᱹᱝ ᱫᱚ ᱟᱠᱚ ᱵᱮᱥ ᱟᱨ ᱵᱟᱹᱲᱤᱡ ᱠᱚ ᱵᱟᱲᱟᱭ ᱫᱟᱲᱮᱭᱟᱜᱼᱟ᱾ ᱢᱮᱱᱠᱷᱟᱱ ᱱᱩᱠᱤᱱ ᱠᱚᱲᱟ ᱠᱩᱲᱤ ᱵᱷᱤᱛᱤᱨ ᱨᱮ ᱪᱮᱫ ᱪᱤᱠᱟᱹ ᱟᱠᱟᱱᱟ ᱜᱷᱚᱴᱚᱱᱟ, ᱱᱚᱣᱟ ᱰᱤᱴᱮᱞᱥ ᱵᱟᱝ ᱵᱟᱲᱟᱭ ᱟᱠᱟᱱᱟ᱾ ᱢᱮᱱᱠᱷᱟᱱ ᱛᱚᱫᱚᱱᱛ ᱞᱮᱱ ᱮᱱᱟᱝ ᱜᱮ ᱵᱟᱲᱟᱭᱚᱜᱼᱟ ᱡᱮ ᱠᱚᱲᱟ ᱜᱮ ᱜᱚᱡ ᱟᱠᱟᱫᱮᱭᱟᱭ ᱪᱮ ᱠᱩᱲᱤ ᱟᱡᱛᱮ ᱜᱚᱡ ᱟᱠᱟᱱᱟ, ᱪᱮ ᱟᱹᱠᱤᱱ ᱵᱟᱹᱠᱤᱱ ᱧᱟᱯᱟᱢ ᱫᱟᱲᱮᱭᱟᱫᱟ, ᱪᱮᱫ ᱪᱤᱠᱟᱹ ᱟᱠᱟᱱᱟ ᱱᱚᱣᱟ ᱫᱚ ᱵᱟᱭ ᱵᱟᱲᱟᱭ ᱟᱠᱟᱱᱟ᱾ ᱢᱮᱱᱠᱷᱟᱱ ᱱᱤᱱᱟᱹᱝ ᱟᱠᱚ ᱚᱲᱟᱜ ᱦᱚᱲ ᱠᱚ ᱢᱮᱱ ᱟᱠᱟᱫ ᱫᱚ ᱱᱩᱭ ᱫᱚ ᱜᱚᱡ ᱠᱟᱛᱮᱫ ᱠᱚ ᱟᱠᱟ ᱟᱠᱟᱫᱮᱭᱟ ᱱᱚᱰᱮ ᱢᱮᱱᱛᱮ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱱᱚᱣᱟ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱱᱚᱣᱟ ᱵᱷᱤᱰᱤᱭᱳ ᱧᱮᱞ ᱠᱟᱛᱮᱫ ᱟᱭᱢᱟ ᱜᱟᱱ ᱡᱩᱣᱟᱹᱱ ᱠᱚᱲᱟ ᱠᱩᱲᱤ ᱧᱮᱞ ᱠᱟᱛᱮᱫ ᱟᱠᱚ ᱠᱤᱪᱷᱤ ᱠᱚ ᱵᱟᱲᱟᱭ ᱫᱟᱲᱮᱭᱟᱜᱼᱟ, ᱱᱚᱝᱠᱟᱱ ᱠᱟᱹᱢᱤ ᱨᱮ ᱵᱟᱝ ᱠᱚ ᱞᱟᱦᱟᱜᱼᱟ᱾